ᱫᱩᱞ ᱢᱮ ᱥᱚᱥᱟᱨᱤ, ᱚᱱᱟ ᱨᱮᱦᱚᱸ᱾ ᱫᱩᱞ ᱢᱮ᱾ ᱫᱩᱞ ᱢᱮ᱾ चलो रे, जाओ। ᱫᱩᱞ ᱢᱮ᱾ भैया चल गए, भैया चल गए। साथ में चलो, साथ में। 5, 2, 7। ᱡᱚᱞᱫᱤ ᱪᱟᱞᱟᱜ ᱢᱮ᱾ ᱫᱩ, ᱪᱟᱞᱟᱜ ᱢᱮ ᱡᱚᱞᱫᱤ᱾ ᱥᱟᱵ᱾ ᱦᱮᱸ, ᱱᱩᱭ ᱩᱥᱩᱞ ᱫᱚ ᱦᱟᱱᱟ ᱟᱲᱮ ᱜᱮ ᱫᱚᱦᱚᱭ ᱯᱮ᱾ ᱪᱟᱞᱟᱜ ᱢᱩᱴᱩ᱾ ᱦᱮᱸ, ᱢᱟ ᱫᱩᱞ᱾ ᱮᱠᱫᱚᱢ ᱮᱴᱟᱜ ᱮᱴᱟᱜ ᱠᱚ ᱨᱚᱲ ᱮᱫᱟ ᱠᱷᱟᱹᱞᱤ᱾ ᱠᱷᱟᱹᱞᱤ ᱩᱰᱩᱠ ᱞᱮ᱾ ᱱᱩᱠᱩ ᱦᱚᱸ ᱵᱟᱢ ᱮᱢᱟ ᱠᱚ ᱠᱟᱱᱟ ᱫᱚ᱾ ᱱᱩᱠᱩ ᱦᱚᱸᱠᱚ ᱫᱩᱞᱟᱜᱼᱟ ᱠᱚ, ᱚᱠᱚᱭ ᱮᱢ ᱤᱫᱤᱭᱟᱠᱚ ᱟᱢ ᱥᱮ ᱟᱢ ᱮᱠᱞᱟ ᱜᱮᱢ ᱫᱩᱞ ᱪᱟᱵᱟᱭᱮ? ᱱᱩᱠᱩ ᱦᱚᱸ ᱫᱩᱞ ᱠᱚᱢᱮ᱾ ᱱᱩᱠᱩ ᱠᱚ ᱫᱩᱞ ᱟᱠᱚ᱾ ᱦᱳᱭ, ᱛᱷᱚᱲᱟ ᱛᱷᱚᱲᱟ ᱥᱟᱱᱟᱢ ᱠᱚ ᱫᱩᱞ ᱪᱟᱹᱦᱤ᱾ ᱥᱚᱵ ᱦᱚᱲ ᱫᱩᱞ ᱯᱮ, ᱥᱚᱵ ᱦᱚᱲ ᱫᱩᱞᱟᱜ ᱯᱮ᱾ ᱦᱮᱸ, ᱛᱷᱚᱲᱟ ᱛᱷᱚᱲᱟ, ᱛᱷᱚᱲᱟ ᱛᱷᱚᱲᱟ ᱫᱩᱞ ᱯᱮ᱾ ᱰᱷᱮᱨ ᱜᱮ᱾ ᱫᱚᱢᱮ ᱦᱮᱱᱟᱜᱼᱟ᱾ ᱮ ᱥᱩᱥᱟᱹᱨᱤ, ᱟᱢ ᱦᱚᱸ ᱮᱢᱟᱢ ᱰᱩᱵᱩᱡ ᱠᱟᱛᱮ ᱮᱢ ᱩᱫᱩᱜ ᱟᱠᱚᱣᱟ᱾ ᱟᱫᱚ ᱰᱩᱵᱩᱡᱚᱜ ᱜᱮ ᱦᱩᱭᱩᱜ ᱛᱟᱭᱟ ᱥᱮ ᱩᱱᱤ ᱫᱚ᱾ ᱟᱢ ᱠᱟᱱᱟᱢ᱾ ᱰᱩᱵᱩᱡᱚᱜ ᱜᱮ᱾ ᱦᱮᱸ, ᱩᱱᱤ ᱫᱚ ᱰᱩᱵᱩᱡᱚᱜ ᱜᱮ ᱦᱩᱭᱩᱜ ᱛᱟᱭᱟ᱾ ᱟᱨ ᱵᱟᱠᱷᱮᱬ ᱦᱚᱸ ᱞᱟᱹᱭ ᱟᱠᱚ ᱢᱮ᱾ ᱟᱨᱟᱢ ᱛᱮ ᱫᱩᱞ ᱯᱮ, ᱥᱟᱱᱟᱢ ᱤᱭᱟᱹ ᱠᱟᱜ ᱯᱮ᱾ ᱚᱸᱰᱮ ᱥᱩᱨ ᱨᱮ ᱛᱟᱦᱮᱱ ᱢᱮ᱾ ᱟᱞᱚ ᱦᱟᱢ ᱥᱟᱵ, ᱟᱲᱟᱜ ᱠᱟᱜ, ᱦᱳᱭ᱾ ᱚᱱᱟ ᱞᱟᱥᱴ ᱨᱮᱢ ᱟᱲᱟᱜ ᱠᱟᱱᱟ᱾ ᱯᱮ ᱫᱷᱟᱣ ᱯᱩᱨᱟᱹ ᱥᱮ ᱚᱱᱟ ᱵᱚ ᱟᱲᱟᱜᱟ᱾ ᱦᱮᱸ, ᱟᱹᱪᱩᱨᱚᱜ ᱯᱮ, ᱟᱹᱪᱩᱨᱚᱜ ᱯᱮ᱾ ᱢᱟ᱾ ᱞᱟᱥᱴ ᱨᱮ ᱦᱟᱸᱜ ᱟᱲᱟᱜᱟ᱾ ᱞᱟᱹᱭ ᱵᱩᱡᱷᱟᱹᱣ ᱟᱞᱮ ᱯᱮ ᱥᱮ ᱵᱟᱝ? ᱦᱮᱸ᱾ ᱵᱟᱨ ᱫᱷᱟᱣ ᱟᱹᱪᱩᱨᱚᱜᱼᱟ᱾ ᱦᱮᱸ, ᱱᱚᱝᱠᱟ ᱛᱮᱜᱮ᱾ ᱢᱟ, ᱚᱸᱰᱮ ᱜᱮ ᱟᱹᱪᱩᱨᱚᱜ ᱯᱮ᱾ ᱵᱟᱠᱷᱮᱬ ᱮᱢ ᱞᱟᱹᱭᱟ᱾ ᱦᱮᱸ, ᱰᱩᱵᱩᱡ ᱠᱟᱛᱮ ᱜᱮ᱾ ᱮ ᱥᱩᱥᱟᱹᱨᱤ ᱵᱟᱠᱷᱮᱬ᱾ ᱱᱚᱝᱠᱟ ᱠᱟᱛᱮ ᱟᱹᱪᱩᱨᱚᱜ ᱯᱮ᱾ ᱫᱩᱲᱩᱵ ᱯᱮ, ᱫᱩᱲᱩᱵ ᱯᱮ, ᱫᱩᱲᱩᱵ ᱯᱮ, ᱟᱹᱪᱩᱨᱚᱜ ᱯᱮ, ᱚᱸᱰᱮ ᱜᱮ ᱟᱹᱪᱩᱨᱚᱜ ᱯᱮ, ᱟᱹᱪᱩᱨᱚᱜ ᱯᱮ, ᱢᱟ᱾ ᱢᱟ, ᱟᱹᱪᱩᱨᱚᱜ ᱯᱮ᱾ ᱯᱮ ᱫᱷᱟᱣ᱾ ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ᱾ ᱤᱫᱤᱭᱟ ᱯᱮ ᱥᱮ ᱦᱟᱹᱨᱤ ᱵᱚᱞ᱾ ᱦᱟᱹᱨᱤ ᱵᱚᱞ᱾ ᱟᱨ ᱢᱤᱫ ᱫᱷᱟᱣ, ᱟᱨ ᱯᱮ ᱫᱷᱟᱣ ᱠᱩᱲᱟᱹ᱾ ᱯᱮ ᱫᱷᱟᱣ ᱠᱩᱲᱟᱹᱣ ᱮᱱ ᱠᱷᱟᱱ ᱛᱤᱱᱟᱹᱜ ᱫᱷᱟᱣ? ᱦᱮᱸ, ᱢᱟ, ᱵᱚᱦᱚᱜ᱾ ᱦᱮᱸ, ᱢᱟ᱾ ᱟᱨ ᱢᱤᱫ ᱫᱷᱟᱣ ᱟᱹᱪᱩᱨ, ᱟᱹᱪᱩᱨ ᱠᱟᱛᱮ ᱠᱩᱲᱟᱹᱣ ᱠᱟᱜ ᱯᱮ᱾ ᱟᱨ ᱦᱟᱹᱨᱤ ᱵᱚᱞ ᱫᱚ ᱵᱟᱯᱮ ᱨᱚᱲ ᱫᱟ᱾ ᱦᱮᱸ, ᱨᱚᱲ ᱜᱮ ᱠᱩᱲᱟᱹ᱾ ᱦᱮᱸ, ᱨᱚᱲ ᱜᱮ᱾ ᱯᱩᱨᱟᱹ ᱚᱱᱟ ᱫᱚ᱾ ᱛᱟᱭᱚᱢ ᱛᱮ ᱯᱮ ᱥᱟᱯᱷᱟ ᱩᱛᱟᱹᱨᱚᱜᱼᱟ ᱱᱟᱦᱟᱜ᱾ ᱚᱸᱰᱮ ᱠᱚ ᱫᱩᱲᱩᱵ ᱞᱮᱱ ᱜᱮ, ᱵᱟᱫ ᱨᱮ ᱦᱟᱸᱜ ᱠᱚ ᱥᱟᱯᱷᱟ ᱩᱛᱟᱹᱨᱚᱜᱼᱟ᱾ ᱦᱮᱸ, ᱥᱟᱯᱷᱟ ᱩᱛᱟᱹᱨᱟ ᱱᱚᱣᱟ ᱠᱚ ᱦᱤᱨᱤᱡ ᱫᱟᱯᱮ ᱥᱮ ᱦᱤᱨᱤᱡ ᱫᱟᱠᱤ᱾ ᱨᱮᱭᱟᱲ ᱵᱟᱠᱷᱟᱱ᱾ ᱟᱵᱚᱣᱟᱜ ᱢᱟᱭᱟᱢ ᱦᱚᱸ ᱫᱷᱤᱨᱮ ᱫᱷᱤᱨᱮ ᱠᱚᱢᱡᱳᱨ ᱠᱟᱛᱮ ᱵᱟᱫ ᱫᱚ ᱥᱮ᱾ ᱵᱟᱠᱷᱮᱬ ᱢᱮ, ᱟᱸᱡᱚᱢ ᱞᱮ᱾ ᱟᱫᱚ ᱟᱢ ᱦᱚᱸ ᱱᱟᱭᱠᱮ ᱦᱟᱲᱟᱢ ᱱᱚᱛᱮ ᱦᱤᱡᱩᱜᱼᱟ ᱥᱩᱨ ᱧᱚᱜ ᱥᱮ ᱵᱟᱝ? ᱦᱮᱸ, ᱦᱟᱸᱰᱮ ᱠᱚ ᱢᱟᱜ ᱟᱹᱜᱩᱭ ᱢᱮ, ᱦᱟᱸᱰᱮ ᱠᱚ ᱢᱟᱜ ᱟᱹᱜᱩᱭ ᱢᱮ᱾ ᱦᱮᱸ, ᱱᱚᱛᱮ ᱨᱮ᱾ ᱥᱩᱨ, ᱥᱩᱨᱩᱢ ᱵᱟᱹᱵᱩ᱾ ᱞᱮᱸᱜᱟ ᱛᱤ ᱚᱱᱠᱟ, ᱞᱮᱸᱜᱟ ᱛᱤ, ᱞᱮᱸᱜᱟ ᱛᱤ ᱦᱟᱸᱰᱮ᱾ ᱦᱮᱸ, ᱚᱱᱟ ᱱᱚᱰᱮ ᱠᱚ ᱥᱩᱨᱩ ᱢᱮ᱾ ᱚᱱᱟ ᱪᱮᱫ ᱞᱮᱸᱜᱟ ᱛᱤ ᱛᱮ? ᱦᱮᱸ, ᱞᱮᱸᱜᱟ ᱛᱤ ᱛᱮ᱾ ᱞᱮᱸᱜᱟ ᱛᱤ ᱛᱮ ᱵᱮᱴᱟ᱾ ᱚᱱᱟ ᱥᱟᱨᱟᱢ, ᱫᱟᱛᱟᱣᱱᱤ ᱠᱚ, ᱦᱮᱸ, ᱥᱟᱨᱟᱢ᱾ ᱥᱚᱵ ᱥᱟᱵ ᱢᱮ ᱢᱤᱫ ᱫᱷᱟᱣ, ᱥᱚᱵ, ᱥᱚᱵ, ᱥᱚᱵ᱾ ᱦᱮᱸ, ᱱᱚᱰᱮ, ᱱᱚᱰᱮ, ᱱᱚᱰᱮ ᱜᱮ, ᱱᱚᱰᱮ ᱜᱮ᱾ ᱡᱚᱦᱟᱨ ᱜᱮ, ᱱᱚᱜᱼᱚᱭ ᱯᱤᱞᱪᱩ ᱵᱩᱲᱦᱤ, ᱯᱤᱞᱪᱩ ᱦᱟᱲᱟᱢ, ᱚᱱᱟ ᱛᱤᱦᱤᱧ ᱫᱚᱠᱚ ᱛᱮᱞ ᱠᱷᱮᱨᱚᱜ ᱠᱟᱱᱟ, ᱟᱯᱮ ᱦᱚᱸ ᱛᱮᱞ ᱠᱷᱮᱨᱚᱜ ᱠᱟᱱᱟ᱾ ᱟᱨ ᱛᱤ ᱫᱚ ᱟᱵᱚ ᱠᱚ, ᱟᱵᱚ ᱠᱚ ᱛᱤᱨᱟᱢ᱾ ᱦᱮᱸ, ᱚᱱᱠᱟ ᱜᱮ ᱟᱨᱦᱚᱸ᱾ ᱚᱱᱟ ᱥᱟᱨᱟᱢ ᱚᱱᱠᱟ ᱥᱟᱵ ᱢᱮ, ᱚᱱᱠᱟ᱾ ᱡᱚᱦᱟᱨ, ᱱᱚᱜᱼᱚᱭ ᱯᱤᱞᱪᱩ ᱵᱩᱰᱷᱤ, ᱥᱚᱜ ᱮᱱᱟ ᱵᱮᱸᱜᱮᱫ ᱮᱱᱟ, ᱱᱚᱜᱼᱚᱭ ᱛᱮᱞ ᱠᱷᱮᱨᱚᱜ ᱯᱮ, ᱟᱯᱮ ᱦᱚᱸ, ᱟᱞᱮ ᱦᱚᱸᱞᱮ ᱛᱮᱞ ᱠᱷᱮᱨᱚᱜᱼᱟ᱾ ᱫᱩ ᱨᱟᱡᱟ ᱥᱟᱵ ᱡᱚᱞᱫᱤ ᱫᱩ᱾ ᱱᱚᱜᱼᱚᱭ ᱢᱟᱨᱟᱝ ᱵᱩᱨᱩ, ᱩᱱᱤ ᱛᱮᱞ ᱠᱷᱮᱨᱚᱜ ᱯᱮ, ᱟᱯᱮ ᱦᱚᱸ ᱛᱮᱞ ᱠᱷᱮᱨᱚᱜ ᱯᱮ, ᱥᱚᱜ ᱮᱱᱟ ᱵᱮᱸᱜᱮᱫ ᱮᱱᱟ, ᱟᱞᱮ ᱦᱚᱸᱞᱮ ᱛᱮᱞ ᱠᱷᱮᱨᱚᱜᱼᱟ᱾ ᱱᱚᱜᱼᱚᱭ ᱟᱢ ᱵᱟᱱᱟᱨ ᱜᱮ ᱟᱯᱮ ᱦᱚᱸ ᱛᱮᱞ ᱠᱷᱮᱨᱚᱜ ᱯᱮ᱾ ᱚᱱᱟ ᱵᱟᱫ ᱟᱞᱮ ᱦᱚᱸᱞᱮ ᱛᱮᱞ ᱠᱷᱮᱨᱚᱜᱼᱟ᱾ ᱩᱱᱤ ᱫᱚ ᱟᱢ ᱵᱟᱵᱟ ᱠᱟᱱᱟᱭ᱾ ᱦᱮᱸ, ᱱᱩᱭ ᱫᱚ ᱵᱟᱵᱟ᱾ ᱦᱮᱸ, ᱵᱟᱵᱟ᱾ ᱱᱚᱜᱼᱚᱭ ᱟᱢ ᱦᱚᱸ ᱛᱮᱞ ᱠᱷᱮᱨᱚᱜ ᱯᱮ, ᱚᱱᱟ ᱠᱟᱛᱮ ᱟᱞᱮ ᱦᱚᱸᱞᱮ ᱛᱮᱞ ᱠᱷᱮᱨᱚᱜᱼᱟ᱾ ᱱᱚᱣᱟ ᱫᱚ ᱥᱚᱵ ᱦᱟᱱᱛᱮ, ᱦᱟᱱᱛᱮ ᱵᱚ ᱦᱩᱭᱩᱜ ᱠᱟᱱᱟ᱾ ᱚᱱᱟ ᱠᱚ, ᱚᱱᱟ ᱠᱚ᱾ ᱱᱤᱛᱚᱜ ᱟᱨᱦᱚᱸ ᱵᱚᱦᱚᱭ ᱯᱮ᱾ ᱟᱫᱚ ᱵᱚᱦᱚᱭ ᱠᱟᱛᱮ ᱵᱟᱫ ᱫᱚ᱾ ᱦᱟᱱᱟ ᱠᱚ ᱤᱭᱟᱹ᱾ ᱯᱨᱚᱥᱟᱫ ᱫᱚ ᱛᱤᱨᱮ? ᱯᱨᱚᱥᱟᱫ᱾ ᱮ ᱵᱟᱹᱵᱩ᱾ ᱫᱮᱞᱟ ᱵᱚ ᱡᱚᱵᱮ ᱠᱷᱟᱹᱞᱤ ᱡᱚᱵᱮ ᱯᱮ ᱥᱮ᱾ ᱢᱟ ᱡᱚᱵᱮ ᱠᱟᱛᱮ᱾ ᱯᱷᱟᱴ ᱠᱮᱞᱮ ᱡᱚᱵᱮ ᱜᱚᱫᱚᱜ ᱯᱮ ᱟᱨ ᱦᱮᱡ ᱜᱚᱫᱚᱜ ᱯᱮ᱾ ᱟᱫᱚ ᱤᱧ ᱡᱚᱵᱮ ᱠᱟᱛᱮ᱾ ᱥᱟ ᱥᱩᱱᱩᱢ᱾ ᱱᱚᱣᱟ ᱦᱤᱨᱤᱡ ᱜᱮ ᱵᱟᱫ᱾ ᱱᱚᱣᱟ ᱦᱤᱨᱤᱡ ᱜᱮ ᱵᱟᱫ᱾ ᱫᱮᱱ ᱚᱱᱟ ᱟᱹᱜᱩ᱾ ᱢᱟ, ᱢᱟ, ᱵᱟᱹᱵᱩ᱾ ᱚᱡᱚᱜ ᱞᱮᱯᱮ, ᱚᱡᱚᱜ ᱞᱮᱯᱮ᱾ ᱟᱹᱛᱩ ᱦᱚᱲ ᱵᱟᱠᱚ ᱜᱟᱱᱚᱜᱼᱟ᱾